ᱥᱟᱱᱟᱢ ᱠᱚ ᱡᱚᱦᱟᱨ ᱜᱮ, ᱟᱹᱞᱤᱧ ᱜᱮ ᱪᱷᱚᱠᱩᱱᱟᱛᱷ ᱥᱚᱨᱮᱱ, ᱟᱨ ᱥᱟᱱᱟᱢ ᱠᱚ ᱥᱟᱹᱜᱩᱱ ᱫᱟᱨᱟᱢ ᱛᱟᱦᱮᱱ ᱠᱟᱱ ᱛᱤᱧᱟᱹ ᱱᱚᱣᱟ ᱱᱟᱣᱟ ᱵᱷᱤᱰᱤᱭᱳ ᱨᱮ᱾ ᱛᱚ ᱯᱷᱟᱭᱱᱟᱞᱤ ᱥᱮᱴᱮᱨ ᱟᱠᱟᱱ ᱛᱟᱵᱚᱱᱟ ᱡᱟᱢᱥᱚᱞᱟ ᱛᱮ, ᱟᱨ ᱱᱚᱛᱮ ᱨᱮ ᱠᱤᱪᱷᱩ ᱠᱟᱹᱢᱤ ᱛᱟᱦᱮᱸ ᱠᱟᱱᱟ, ᱚᱱᱟ ᱠᱷᱟᱹᱛᱤᱨ ᱤᱧ ᱦᱮᱡ ᱟᱠᱟᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱛᱮ ᱱᱚᱜᱼᱚᱭ ᱵᱚᱛᱚᱞ ᱵᱷᱚᱡᱽ, ᱟᱨ ᱥᱟᱶᱛᱮ ᱱᱚᱛᱮ ᱱᱚᱜᱼᱚᱭ ᱵᱚᱛᱚᱞ ᱵᱷᱚᱡᱽ, ᱦᱮᱸ ᱥᱮ᱾ ᱛᱚ ᱱᱚᱣᱟ ᱫᱚ ᱮᱠᱪᱩᱭᱮᱞᱤ ᱞᱟᱦᱟ ᱛᱟᱦᱮᱸ ᱠᱟᱱᱟ ᱪᱮᱠ ᱯᱳᱥᱴ ᱚᱯᱷᱤᱥ, ᱡᱟᱢᱥᱚᱞᱟ ᱨᱮᱱᱟᱜ ᱪᱮᱠ ᱯᱳᱥᱴ ᱚᱯᱷᱤᱥ, ᱦᱮᱸ ᱥᱮ᱾ ᱟᱨ ᱱᱚᱰᱮ ᱜᱮ ᱦᱟᱸᱜ ᱠᱟᱜᱚᱡᱽ ᱯᱚᱛᱚᱨ ᱠᱚ ᱵᱮᱱᱟᱜ ᱛᱟᱦᱮᱱ ᱟᱨ ᱜᱟᱹᱰᱤ ᱠᱚ ᱪᱮᱠᱤᱝ ᱦᱩᱭᱩᱜ ᱛᱟᱦᱮᱱ᱾ ᱟᱫᱚ ᱱᱚᱣᱟ ᱫᱚ 6-7 ᱵᱚᱪᱷᱚᱨ ᱜᱟᱱ ᱦᱩᱭᱩᱜ ᱠᱟᱱᱟ ᱵᱚᱱᱫᱚ ᱢᱮᱱᱟᱜᱼᱟ, ᱦᱮᱸ ᱥᱮ᱾ ᱟᱨ ᱱᱚᱰᱮ ᱱᱤᱛᱚᱜ ᱫᱚ ᱪᱤᱞᱤ ᱦᱚᱸ ᱵᱟᱹᱪᱩᱜ ᱠᱚᱣᱟ, ᱞᱟᱹᱭ ᱞᱮᱠᱷᱟᱱ ᱫᱚ ᱟᱹᱲᱭᱟᱹ ᱵᱷᱩᱛ ᱮᱸᱜᱟ ᱵᱷᱩᱛ ᱠᱚᱠᱚ ᱟᱰᱰᱟ ᱵᱟᱲᱟᱭᱮᱫᱼᱟ᱾ ᱟᱨ ᱞᱟᱦᱟ ᱪᱮᱠ ᱯᱳᱥᱴ ᱛᱟᱦᱮᱸ ᱠᱟᱱᱟ, ᱤᱱ ᱡᱚᱦᱚᱜ ᱫᱚ ᱦᱚᱲ ᱠᱚ ᱛᱟᱦᱮᱸ ᱠᱟᱱᱟ, ᱟᱨ ᱱᱤᱛᱚᱜ ᱫᱚ ᱯᱩᱨᱟᱹ ᱯᱷᱨᱤ ᱜᱮᱭᱟ᱾ ᱛᱚ ᱱᱚᱛᱮ ᱥᱮᱛᱟᱜ ᱨᱮ ᱯᱮᱲᱟ ᱚᱲᱟᱜ ᱦᱮᱡ ᱦᱩᱭ ᱞᱮᱱᱟ, ᱟᱨ ᱱᱤᱛᱚᱜ ᱫᱚ ᱢᱮᱱᱟᱹᱧᱟ ᱡᱟᱢᱥᱚᱞᱟ ᱨᱮ᱾ ᱟᱨ ᱱᱚᱰᱮ ᱡᱟᱢᱥᱚᱞᱟ ᱨᱮᱜᱮ ᱦᱟᱸᱜ ᱟᱵᱚᱭᱤᱡ ᱡᱟᱛᱨᱟ ᱡᱟᱜᱽᱫᱷᱟᱞᱟ ᱚᱯᱮᱨᱟ ᱠᱮᱢᱯ ᱢᱮᱱᱟᱜᱼᱟ, ᱦᱮᱸ ᱥᱮ᱾ ᱟᱫᱚ ᱩᱭᱦᱟᱹᱨ ᱵᱟᱹᱠᱤᱭᱟᱹᱧ ᱡᱟᱛᱨᱟ ᱡᱟᱜᱽᱫᱷᱟᱞᱟ ᱚᱯᱮᱨᱟ ᱠᱮᱢᱯ ᱦᱚᱸ ᱟᱯᱮ ᱥᱟᱱᱟᱢᱤᱧ ᱧᱮᱞ ᱦᱚᱪᱚ ᱯᱮ ᱛᱟᱵᱚᱱᱟ᱾ ᱟᱫᱚ ᱡᱟᱦᱟᱸ ᱞᱮᱠᱟ ᱡᱟᱛᱨᱟ ᱡᱟᱜᱽᱫᱷᱟᱞᱟ ᱚᱯᱮᱨᱟ ᱞᱚᱪᱷᱢᱚᱱ ᱥᱚᱨᱮᱱ ᱞᱚᱪᱷᱢᱚᱱ ᱢᱩᱨᱢᱩ ᱱᱟᱭᱤᱴ ᱫᱷᱟᱢᱟᱠᱟ, ᱚᱱᱟ 2023-24 ᱥᱮᱥᱚᱱ ᱵᱟᱠᱷᱨᱟ ᱡᱟᱦᱟᱸ ᱯᱚᱛᱚᱵ ᱮ ᱥᱟᱯᱲᱟᱣ ᱟᱠᱟᱫ, ᱡᱟᱦᱟᱸ ᱫᱚ 20 ᱵᱚᱪᱷᱚᱨ ᱞᱟᱦᱟ ᱵᱚᱱ ᱧᱮᱞ ᱞᱮᱜᱼᱟ, ᱚᱱᱚᱞᱤᱭᱟᱹ ᱢᱟᱱ ᱞᱚᱪᱷᱢᱚᱱ ᱢᱩᱨᱢᱩ ᱜᱚᱢᱠᱮ ᱛᱤᱠᱤᱱᱟᱜ ᱱᱮᱥᱱᱟᱜ ᱥᱩᱯᱟᱨ ᱰᱩᱯᱟᱨ ᱦᱤᱴ ᱥᱟᱱᱛᱟᱲᱤ ᱜᱟᱭᱟᱱ ᱯᱚᱛᱚᱵ ᱜᱤᱫᱤ ᱢᱮᱞᱮ ᱢᱮᱞᱮ ᱠᱚᱭᱮᱞ ᱦᱟᱞᱮ᱾ ᱛᱚ ᱚᱱᱟᱜᱮ ᱦᱟᱸᱜ ᱱᱚᱰᱮ ᱠᱮᱢᱯ ᱢᱮᱱᱟᱜᱼᱟ, ᱟᱫᱚᱧ ᱫᱮᱠᱷᱟᱣ ᱟᱯᱮ ᱛᱟᱵᱚᱱᱟ ᱪᱟᱞᱟᱣ ᱠᱟᱛᱮᱱ᱾ ᱡᱟᱦᱟᱸ ᱛᱤᱱᱟᱹᱜ ᱜᱮ ᱡᱟᱛᱨᱟ ᱡᱟᱜᱽᱫᱷᱟᱞᱟ ᱚᱯᱮᱨᱟ ᱨᱮᱱ ᱯᱟᱴᱷᱚᱠ ᱯᱟᱴᱷᱚᱠᱤᱭᱟᱹ ᱠᱚ ᱢᱮᱱᱟᱜ ᱠᱚᱣᱟ, ᱰᱮᱱᱥᱟᱨ ᱠᱚᱲᱟ ᱠᱩᱲᱤ ᱠᱚ ᱢᱮᱱᱟᱜ ᱠᱚᱣᱟ, ᱥᱟᱱᱟᱢ ᱠᱚ ᱥᱟᱶᱛᱮ ᱟᱯᱮᱧ ᱩᱯᱨᱩᱢ ᱦᱚᱪᱚ ᱯᱮᱭᱟ᱾ ᱚᱸᱰᱮ ᱫᱚ ᱦᱟᱸᱜ ᱢᱤᱫᱴᱟᱝ ᱢᱟᱨᱟᱝ ᱵᱤᱞᱰᱤᱝ ᱚᱲᱟᱜ ᱵᱷᱤᱛᱨᱤ ᱨᱮᱠᱚ ᱨᱤᱦᱟᱨᱥᱮᱞᱟ, ᱟᱨ ᱚᱱᱟ ᱵᱷᱤᱛᱨᱤ ᱨᱮᱜᱮ ᱰᱟᱱᱥ ᱦᱚᱸ ᱦᱩᱭᱩᱜᱼᱟ᱾ ᱟᱨ ᱚᱱᱟ ᱵᱤᱞᱰᱤᱝ ᱥᱟᱭᱤᱰ ᱨᱮᱜᱮ ᱢᱤᱫᱴᱟᱝ ᱵᱮᱝᱠ ᱚᱯᱷ ᱤᱱᱰᱤᱭᱟ ᱢᱮᱱᱟᱜᱼᱟ, ᱟᱨ ᱨᱟᱱ ᱫᱚᱠᱟᱱ ᱠᱚ ᱢᱮᱱᱟᱜᱼᱟ, ᱦᱮᱸ ᱥᱮ᱾ ᱛᱚ ᱡᱩᱫᱤ ᱯᱟᱨᱢᱤᱥᱚᱱ ᱤᱧ ᱧᱟᱢ ᱠᱮᱭᱟ ᱵᱷᱤᱛᱨᱤ ᱵᱚᱞᱚ ᱨᱮᱱᱟᱜ, ᱛᱚ ᱥᱟᱱᱟᱢ ᱯᱟᱴᱷᱚᱠ ᱯᱟᱴᱷᱚᱠᱤᱭᱟᱹ ᱥᱟᱶ ᱤᱧ ᱧᱮᱯᱮᱞ ᱦᱚᱪᱚ ᱯᱮ ᱛᱟᱵᱚᱱᱟ᱾ ᱦᱮᱸ, ᱟᱥᱚᱞ ᱠᱟᱛᱷᱟ ᱫᱚ ᱦᱩᱭᱩᱜ ᱠᱟᱱᱟ ᱯᱟᱨᱢᱤᱥᱚᱱ᱾ ᱯᱟᱨᱢᱤᱥᱚᱱ ᱧᱟᱢᱮᱱ ᱠᱷᱟᱱ ᱫᱚ ᱵᱷᱤᱛᱤᱨ ᱥᱮᱱᱤᱧ ᱵᱚᱞᱚᱱᱟ, ᱟᱨ ᱵᱟᱝᱠᱷᱟᱱ ᱫᱚ ᱚᱸᱰᱮ ᱠᱷᱚᱱ ᱜᱮ ᱩᱭᱩᱝ ᱪᱩᱸᱰᱩᱜ ᱵᱟᱲᱟ ᱠᱟᱛᱮ ᱤᱧ ᱨᱩᱣᱟᱹᱲ ᱡᱚᱝᱟ, ᱦᱮᱸ ᱥᱮ᱾ ᱛᱚ ᱵᱷᱟᱹᱭ, ᱱᱚᱰᱮ ᱧᱮᱞ ᱢᱮ, ᱱᱚᱣᱟ ᱫᱚ ᱦᱟᱸᱜ ᱟᱠᱚᱣᱟᱜ ᱯᱟᱨᱥᱚᱱᱟᱞ ᱪᱤᱡᱽ ᱠᱟᱱᱟ᱾ ᱚᱸᱰᱮ ᱢᱟ ᱦᱟᱸᱜ ᱡᱚᱵᱚᱨ ᱡᱚᱥᱛᱤ ᱵᱚᱞᱚ ᱠᱟᱛᱮ ᱢᱟ ᱵᱟᱢ ᱫᱮᱠᱷᱟᱣ ᱫᱟᱲᱮᱭᱟᱜᱼᱟ᱾ ᱱᱚᱜᱼᱚ ᱱᱚᱰᱮ ᱫᱚᱠᱚ ᱨᱤᱦᱟᱨᱥᱮᱞᱟ, ᱱᱚᱰᱮ ᱫᱚᱠᱚ ᱰᱟᱱᱥᱟ, ᱱᱚᱰᱮ ᱫᱚᱠᱚ ᱡᱚᱢᱟ, ᱦᱮᱸ ᱥᱮ᱾ ᱛᱚ ᱚᱱᱟ ᱠᱚᱢᱟ ᱰᱟᱭᱨᱮᱠᱴ ᱢᱟ ᱵᱟᱢ ᱫᱮᱠᱷᱟᱣ ᱫᱟᱲᱮᱭᱟᱜᱼᱟ ᱥᱮ᱾ ᱛᱚ ᱴᱷᱤᱠ ᱜᱮᱭᱟ, ᱡᱩᱫᱤ ᱯᱟᱨᱢᱤᱥᱚᱱ ᱧᱟᱢᱮᱱ ᱛᱟᱵᱚᱱ ᱠᱷᱟᱱ ᱫᱚ ᱦᱟᱸᱜ ᱳᱠᱮ, ᱟᱨ ᱵᱟᱝᱠᱷᱟᱱ ᱫᱚ ᱮᱱᱛᱮ ᱨᱮᱦᱚᱸ ᱳᱠᱮ, ᱦᱮᱸ ᱥᱮ᱾ ᱛᱚ ᱡᱟᱹᱥᱛᱤ ᱵᱟᱝ ᱵᱤᱞᱚᱢ ᱠᱟᱛᱮ ᱱᱤᱛᱚᱜ ᱰᱟᱭᱨᱮᱠᱴ ᱚᱸᱰᱮ ᱵᱚᱱ ᱪᱟᱞᱟᱣ ᱞᱮᱱ ᱜᱮ᱾ ᱛᱚ ᱱᱤᱛᱚᱜ ᱯᱷᱟᱭᱱᱟᱞᱤ ᱵᱚᱱ ᱥᱮᱴᱮᱨ ᱟᱠᱟᱱᱟ ᱦᱟᱸᱜ ᱱᱚᱰᱮ ᱡᱟᱛᱨᱟ ᱡᱟᱜᱽᱫᱷᱟᱞᱟ ᱚᱯᱮᱨᱟ ᱠᱮᱢᱯ ᱛᱮ᱾ ᱟᱨ ᱱᱚᱰᱮ ᱜᱮ ᱦᱟᱸᱜ ᱵᱮᱝᱠ ᱚᱯᱷ ᱤᱱᱰᱤᱭᱟ ᱦᱚᱸ ᱢᱮᱱᱟᱜᱼᱟ᱾ ᱟᱨ ᱱᱚᱜᱼᱚᱭ ᱯᱮ ᱫᱟᱨᱮ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱪᱮᱫ ᱮᱠᱥᱢᱟᱥ ᱴᱨᱤ, ᱱᱚᱣᱟ ᱠᱚ ᱢᱮᱛᱟᱜᱼᱟ ᱮᱠᱥᱢᱟᱥ ᱴᱨᱤ ᱥᱮ᱾ ᱟᱨ ᱜᱮᱴ ᱫᱚ ᱦᱟᱸᱜ ᱢᱮᱱᱟᱜᱼᱟ ᱚᱸᱰᱮ ᱧᱮᱞᱚᱜ ᱠᱟᱱ, ᱚᱱᱮ ᱚᱸᱰᱮ ᱜᱟᱹᱰᱤ ᱛᱤᱸᱜᱩ ᱠᱟᱱ ᱢᱟᱲᱟᱝ ᱨᱮ, ᱦᱮᱸ ᱥᱮ, ᱚᱸᱰᱮ ᱜᱮᱴ ᱫᱚ᱾ ᱟᱨ ᱱᱤᱛᱚᱜ ᱠᱟᱹᱴᱤᱡ ᱡᱟᱦᱟᱸ ᱱᱚᱰᱮ ᱯᱳᱥᱴᱟᱨ ᱰᱤᱡᱟᱭᱤᱱ ᱵᱚᱱ ᱧᱮᱞᱟ, ᱡᱟᱦᱟᱸ ᱨᱮᱠᱚ ᱞᱟᱜᱟᱣ ᱠᱟᱜᱼᱟ ᱯᱳᱥᱴᱟᱨ ᱰᱤᱡᱟᱭᱤᱱ ᱵᱮᱱᱟᱨ, ᱦᱮᱸ ᱥᱮ᱾ ᱵᱟᱭ ᱧᱮᱞᱚᱜ ᱠᱟᱱᱟ ᱥᱮ? ᱚᱱᱮ ᱚᱸᱰᱮ ᱧᱮᱞᱚᱜ ᱠᱟᱱᱟ, ᱚᱱᱮ, ᱦᱮᱸ ᱥᱮ, ᱱᱟᱥᱮ ᱱᱟᱥᱮ᱾ ᱛᱚ ᱵᱮᱠ ᱟᱜ ᱛᱤᱧ ᱫᱮᱠᱷᱟᱣ ᱟᱯᱮ ᱛᱟᱵᱚᱱᱟ᱾ ᱛᱚ ᱱᱚᱜᱼᱚ ᱱᱚᱰᱮ ᱱᱚᱜᱼᱚᱭ ᱧᱮᱞ ᱫᱟᱲᱮᱭᱟᱜ ᱠᱟᱱᱟ ᱯᱳᱥᱴᱟᱨ ᱰᱤᱡᱟᱭᱤᱱ, ᱟᱨ ᱥᱟᱶᱛᱮ ᱪᱮᱛᱟᱱ ᱨᱮ ᱦᱟᱱᱮ ᱞᱟᱜᱟᱣ ᱠᱟᱱᱟ ᱡᱟᱛᱨᱟ ᱡᱚᱜᱽᱫᱷᱟᱞᱟ, ᱦᱮᱸ ᱥᱮ᱾ ᱟᱨ ᱱᱚᱜᱼᱚ ᱱᱚᱰᱮ ᱫᱚ ᱦᱟᱸᱜ ᱡᱟᱦᱟᱱᱟᱜ ᱵᱮᱱᱟᱨ ᱯᱳᱥᱴᱟᱨ ᱢᱮᱱᱟᱜᱼᱟ᱾ ᱟᱨ ᱱᱚᱜᱼᱚ ᱱᱟ ᱵᱤᱞᱰᱤᱝ ᱨᱮᱜᱮ ᱠᱚ ᱨᱤᱦᱟᱨᱥᱮᱞᱮᱜᱼᱟ ᱡᱟᱛᱨᱟ ᱫᱚ᱾ ᱟᱫᱚ ᱵᱮᱝᱠ ᱚᱯᱷ ᱤᱱᱰᱤᱭᱟ ᱢᱮᱱᱟᱜᱼᱟ ᱥᱩᱨ ᱨᱮ, ᱮᱴᱤᱮᱢ ᱦᱚᱸ ᱢᱮᱱᱟᱜᱼᱟ, ᱦᱮᱸ ᱥᱮ᱾ ᱱᱚᱣᱟ ᱵᱷᱤᱛᱨᱤ ᱨᱮ ᱡᱟᱦᱟᱸ ᱢᱮᱱᱟᱜᱼᱟ, ᱚᱸᱰᱮ ᱜᱮ ᱨᱤᱦᱟᱨᱥᱮᱞ ᱦᱩᱭᱩᱜᱼᱟ᱾ ᱟᱨ ᱚᱱᱟ ᱪᱷᱟᱫᱽ ᱠᱟᱱᱟ, ᱦᱮᱸ ᱥᱮ᱾ ᱟᱨ ᱱᱚᱣᱟ ᱫᱚ ᱦᱟᱸᱜ ᱜᱮᱴ ᱨᱮᱱᱟᱜ ᱢᱮᱱ ᱠᱟᱱᱟ᱾ ᱟᱨ ᱱᱟᱥᱮᱱᱟᱜ ᱜᱟᱱᱤᱧ ᱫᱮᱠᱷᱟᱣ ᱟᱯᱮ ᱛᱟᱵᱚᱱᱟ ᱩᱯᱚᱨ ᱯᱟᱥᱴᱟ, ᱡᱟᱦᱟᱸ ᱪᱮᱛᱟᱱ ᱯᱟᱥᱴᱟ, ᱦᱮᱸ, ᱚᱱᱛᱮ ᱨᱮ, ᱦᱮᱸ ᱥᱮ᱾ ᱚᱱᱛᱮ ᱨᱮᱫᱚ ᱦᱟᱸᱜ ᱪᱮᱫ ᱠᱚᱠᱚ ᱪᱤᱠᱟᱹᱭᱮᱫ ᱛᱟᱵᱚᱱᱟ, ᱚᱱᱟ ᱫᱚ ᱦᱟᱸᱜ ᱤᱭᱟᱹ ᱠᱟᱱᱟ᱾ ᱚᱱᱟ ᱠᱚᱨᱮ ᱫᱚ ᱥᱟᱦᱟᱱ ᱠᱚ ᱢᱮᱱᱟᱜᱼᱟ, ᱥᱟᱠᱟᱢ ᱠᱚ ᱢᱮᱱᱟᱜᱼᱟ, ᱟᱨ ᱥᱟᱶᱛᱮ ᱦᱟᱸᱜ ᱱᱚᱛᱮ ᱦᱟᱸᱜ ᱢᱮᱱᱟᱜ ᱠᱚᱣᱟ ᱟᱵᱚᱨᱮᱱ ᱜᱚᱢᱠᱮ ᱠᱚᱜᱮ᱾ ᱟᱨ ᱱᱟᱥᱮᱱᱟᱜ ᱚᱱᱟ ᱫᱚ ᱵᱮᱝᱠ ᱨᱮᱱᱟᱜ ᱤᱭᱟᱹ ᱠᱟᱱᱟ᱾ ᱟᱨ ᱱᱤᱛᱚᱜ ᱫᱚ ᱦᱟᱱᱮ ᱨᱩᱣᱟᱹᱲ ᱦᱩᱭᱩᱜ ᱠᱟᱱᱟ, ᱵᱷᱚᱲᱟᱜᱩᱲᱟᱹ ᱨᱮ ᱢᱤᱱᱟᱹᱧᱟ᱾ ᱟᱨ ᱜᱟᱹᱰᱤ ᱯᱮ ᱧᱮᱞ ᱫᱟᱲᱮᱭᱟᱜ ᱠᱟᱱᱟ, ᱚᱱᱛᱮ ᱨᱮ ᱛᱤᱸᱜᱩ ᱟᱠᱟᱫᱼᱟ᱾ ᱟᱨ ᱦᱮᱞᱢᱮᱴ ᱦᱚᱨᱚᱜ ᱛᱮ ᱵᱚᱦᱚᱜ ᱨᱮᱱᱟᱜ ᱯᱚᱡᱤᱥᱚᱱ ᱧᱮᱞ ᱯᱮ, ᱪᱮᱫ ᱪᱤᱠᱟᱹ ᱪᱟᱵᱟ ᱟᱠᱟᱱᱟ ᱦᱟᱞᱟᱛ, ᱦᱮᱸ ᱥᱮ᱾ ᱛᱚ ᱦᱮᱞᱢᱮᱴ ᱦᱚᱨᱚᱜ ᱞᱮᱠᱷᱟᱱ ᱫᱚ ᱚᱱᱠᱟ ᱜᱮᱭᱟ, ᱵᱚᱦᱚᱜ ᱫᱚ ᱨᱟᱹᱥᱤᱜ ᱜᱮᱭᱟ᱾ ᱛᱚ ᱡᱟᱦᱟᱸ ᱞᱮᱠᱟ ᱡᱟᱛᱨᱟ ᱡᱟᱜᱽ ᱫᱷᱟᱞᱟ ᱠᱮᱢᱯ ᱛᱮ ᱪᱟᱞᱟᱣ ᱦᱩᱭ ᱞᱮᱱᱟ, ᱞᱚᱪᱷᱢᱚᱱ ᱥᱚᱨᱮᱱ, ᱞᱚᱪᱷᱢᱚᱱ ᱢᱩᱨᱢᱩ ᱱᱟᱭᱤᱴ ᱫᱷᱟᱢᱟᱠᱟ ᱠᱮᱢᱯ ᱛᱮ, ᱡᱟᱦᱟᱸ ᱨᱮ ᱢᱮᱱᱟᱜᱼᱟ, ᱡᱟᱢᱥᱚᱞᱟ ᱨᱮ ᱦᱟᱸᱜ ᱢᱮᱱᱟᱜᱼᱟ ᱠᱮᱢᱯ ᱛᱟᱠᱚ᱾ ᱟᱨ ᱚᱸᱰᱮ ᱪᱟᱞᱟᱣ ᱠᱟᱛᱮ ᱟᱹᱰᱤ ᱱᱟᱯᱟᱭ ᱤᱧ ᱵᱩᱡᱷᱟᱹᱣ ᱠᱮᱜᱼᱟ᱾ ᱟᱨ ᱡᱟᱦᱟᱸ ᱞᱮᱠᱟᱧ ᱞᱟᱹᱭ ᱞᱮᱫ ᱛᱟᱵᱚᱱᱟ ᱡᱮ ᱚᱸᱰᱮ ᱥᱮᱱ ᱠᱟᱛᱮ ᱦᱟᱸᱜ ᱪᱮᱫ ᱞᱮᱠᱟ ᱡᱟᱛᱨᱟ ᱠᱚ ᱨᱤᱦᱟᱨᱥᱮᱞᱮᱜᱼᱟ, ᱜᱤᱫᱤ ᱢᱟᱞᱮ ᱢᱟᱞᱮ ᱠᱚᱭᱮᱞ ᱦᱟᱞᱮ ᱰᱟᱞᱮ, ᱟᱨ ᱥᱟᱶᱛᱮ ᱦᱟᱸᱜ ᱰᱟᱱᱥᱟᱨ ᱠᱚ ᱡᱟᱦᱟᱸ ᱛᱤᱱᱟᱹᱜ ᱢᱮᱱᱟᱜ ᱠᱚᱣᱟ, ᱰᱟᱱᱥᱟᱨ ᱠᱚᱲᱟ ᱠᱩᱲᱤ ᱠᱚ, ᱩᱱᱠᱩ ᱪᱮᱫ ᱞᱮᱠᱟ ᱠᱚ ᱨᱤᱦᱟᱨᱥᱮᱞᱮᱜᱼᱟ, ᱚᱱᱟ ᱠᱚᱧ ᱩᱫᱩᱜ ᱟᱯᱮᱭᱟ ᱢᱮᱱᱛᱮᱧ ᱞᱟᱹᱭ ᱞᱮᱜᱼᱟ᱾ ᱛᱚ ᱚᱸᱰᱮᱱᱟᱜ ᱰᱤᱥᱤᱯᱞᱤᱱ ᱟᱹᱰᱤ ᱜᱮ ᱠᱮᱴᱮᱡᱼᱟ, ᱟᱹᱰᱤ ᱜᱮ ᱱᱟᱯᱟᱭᱟ᱾ ᱟᱨ ᱟᱵᱚᱭᱤᱡ ᱡᱟᱦᱟᱸᱭ ᱢᱮᱱᱮᱡᱟᱨ ᱜᱚᱢᱠᱮ ᱯᱷᱩᱨᱢᱚᱞ ᱫᱟ ᱟᱨ ᱥᱟᱶᱛᱮ ᱞᱚᱪᱷᱢᱚᱱ ᱫᱟ, ᱩᱱᱠᱤᱱ ᱦᱚᱸ ᱵᱟᱹᱪᱩᱜ ᱟᱠᱟᱫ ᱠᱤᱱᱟ, ᱵᱟᱹᱠᱤᱱ ᱛᱟᱦᱮᱸ ᱠᱟᱱᱟ᱾ ᱩᱱᱠᱤᱱ ᱦᱚᱸ ᱢᱮᱱᱫᱚ ᱚᱠᱟ ᱥᱮᱱ ᱪᱚᱠᱤᱱ ᱪᱟᱞᱟᱣ ᱠᱟᱱᱟ ᱦᱟᱸᱜ, ᱚᱱᱮ ᱡᱟᱦᱟᱸ ᱠᱚ ᱥᱴᱮᱡᱽ ᱠᱚ ᱤᱫᱤ ᱠᱟᱛᱮ ᱦᱟᱸᱜ ᱠᱤᱱ ᱜᱟᱞᱢᱟᱨᱟᱣ ᱚᱱᱠᱟ ᱠᱤᱱ ᱪᱟᱞᱟᱣ ᱟᱠᱟᱱ ᱛᱟᱦᱮᱸᱫ᱾ ᱟᱨ ᱟᱵᱚᱭᱤᱡ ᱡᱟᱦᱟᱸᱭ ᱱᱩᱭ ᱞᱚᱪᱷᱢᱚᱱ ᱢᱩᱨᱢᱩ ᱜᱤᱫᱤ ᱢᱮᱱᱛᱮ ᱵᱚᱱ ᱩᱯᱨᱩᱢᱮᱭᱟ, ᱛᱚ ᱩᱱᱤ ᱦᱚᱸ ᱯᱨᱳᱜᱨᱟᱢ ᱨᱮ ᱪᱟᱞᱟᱣ ᱞᱮᱱᱟᱭ, ᱢᱮᱱᱫᱚ ᱯᱨᱳᱜᱨᱟᱢ ᱟᱠᱚ ᱚᱱᱟ ᱵᱮᱝᱜᱚᱞ ᱥᱟᱭᱤᱰ ᱨᱮᱜᱮ ᱯᱨᱳᱜᱨᱟᱢ ᱢᱮᱱᱟᱜ ᱛᱟᱠᱚᱣᱟ, ᱚᱱᱟ ᱠᱷᱟᱹᱛᱤᱨ ᱩᱱᱤ ᱦᱚᱸ ᱵᱟᱭ ᱛᱟᱦᱮᱸ ᱠᱟᱱᱟ᱾ ᱟᱨ ᱠᱤᱪᱷᱩ ᱜᱟᱱ ᱯᱟᱴᱷᱚᱠᱤᱭᱟᱹ ᱠᱚ, ᱯᱟᱴᱷᱚᱠ ᱠᱚ ᱛᱟᱦᱮᱸ ᱠᱟᱱᱟ, ᱯᱟᱴᱷᱚᱠ ᱯᱟᱴᱷᱚᱠᱤᱭᱟᱹ ᱠᱚ ᱛᱟᱦᱮᱸ ᱠᱟᱱᱟ, ᱟᱨ ᱰᱟᱱᱥᱟᱨ ᱠᱚᱲᱟ ᱠᱩᱲᱤ ᱠᱚ ᱛᱟᱦᱮᱸ ᱠᱟᱱᱟ᱾ ᱟᱨ ᱱᱚᱝᱠᱟᱱ ᱴᱟᱭᱤᱢ ᱨᱤᱧ ᱪᱟᱞᱟᱣ ᱞᱮᱱᱟ, ᱡᱟᱦᱟᱸ ᱫᱚ ᱴᱟᱭᱤᱢ ᱨᱮᱠᱚ ᱡᱚᱢᱮᱫ ᱛᱟᱦᱮᱱ, ᱦᱮᱸ ᱥᱮ, ᱢᱟᱱᱮ ᱥᱟᱹᱨᱫᱤ ᱡᱚᱡᱚᱢ ᱚᱠᱛᱚ ᱨᱤᱧ ᱪᱟᱞᱟᱣ ᱞᱮᱱᱟ᱾ ᱟᱨ ᱮᱱᱛᱮ ᱨᱮᱦᱚᱸ ᱟᱠᱚᱣᱟᱜ ᱢᱤᱫᱴᱟᱝ ᱰᱤᱥᱤᱯᱞᱤᱱ, ᱚᱱᱩᱥᱟᱥᱚᱱ, ᱱᱤᱭᱚᱢ ᱟᱹᱰᱤᱜᱮ ᱱᱟᱯᱟᱭᱟ, ᱟᱹᱰᱤᱜᱮ ᱵᱮᱥᱤᱧ ᱵᱩᱡᱷᱟᱹᱣ ᱠᱮᱜᱼᱟ᱾ ᱛᱚ ᱡᱟᱦᱟᱸ ᱞᱮᱠᱟ ᱤᱧ ᱪᱟᱞᱟᱣᱮᱱᱟ, ᱚᱱᱠᱟᱜᱮ ᱤᱧᱦᱚᱸ ᱞᱚᱴᱟ ᱫᱟᱜ ᱛᱮᱜᱮ ᱠᱚ ᱜᱚᱰ ᱡᱚᱦᱟᱨ ᱟᱹᱫᱤᱧᱟ᱾ ᱛᱚ ᱟᱹᱰᱤ ᱜᱮ ᱱᱟᱯᱟᱭᱤᱧ ᱵᱩᱡᱷᱟᱹᱣ ᱠᱮᱜᱼᱟ᱾ ᱟᱨ ᱡᱟᱦᱟᱸ ᱛᱤᱱᱟᱹᱜ ᱜᱮ ᱡᱟᱛᱨᱟ ᱡᱟᱜᱽᱫᱷᱟᱨ ᱴᱤᱢ ᱨᱮᱱ ᱯᱷᱮᱢᱮᱞᱤ ᱢᱮᱢᱵᱟᱨ ᱠᱚ ᱢᱮᱱᱟᱜ ᱠᱚᱣᱟ, ᱥᱟᱱᱟᱢ ᱠᱚᱜᱮ ᱟᱹᱞᱤᱧ ᱯᱟᱦᱴᱟ ᱥᱮᱱ ᱠᱷᱚᱱ ᱟᱭᱢᱟ ᱟᱭᱢᱟ ᱥᱟᱨᱦᱟᱣ᱾ ᱟᱨ ᱠᱮᱴᱮᱡ ᱱᱤᱭᱚᱢ ᱫᱚ ᱱᱚᱣᱟ ᱠᱟᱱᱟ ᱚᱸᱰᱮᱱᱟᱜ ᱫᱚ, ᱠᱮᱢᱮᱨᱟ ᱫᱚ ᱦᱟᱸᱜ ᱮᱞᱟᱣ ᱵᱟᱹᱪᱩᱜ ᱟᱹᱱᱤᱡ᱾ ᱡᱟᱦᱟᱸ ᱨᱤᱦᱟᱨᱥᱮᱞ ᱟᱠᱚ ᱚᱱᱟ ᱠᱮᱢᱮᱨᱟ ᱛᱮ ᱨᱮᱠᱚᱨᱰ ᱠᱟᱛᱮᱫ ᱱᱚᱣᱟ ᱤᱭᱩᱴᱩᱵᱽ ᱨᱮ ᱥᱮ ᱥᱳᱥᱟᱞ ᱢᱤᱰᱤᱭᱟ ᱨᱮ, ᱯᱷᱮᱥᱵᱩᱠ ᱯᱮᱡᱽ ᱠᱚᱨᱮ ᱟᱯᱞᱳᱰ ᱫᱚ ᱢᱟᱱᱟ ᱜᱮᱭᱟ᱾ ᱟᱨ ᱢᱤᱫ ᱩᱪᱷᱟᱹᱱ, ᱡᱟᱦᱟᱸ ᱨᱮᱜᱮ ᱱᱩᱭ ᱡᱟᱛᱨᱟ ᱡᱟᱜᱽᱫᱷᱟᱞᱟ ᱞᱚᱪᱷᱢᱚᱱ ᱥᱚᱨᱮᱱ, ᱞᱚᱪᱷᱢᱚᱱ ᱢᱩᱨᱢᱩ ᱱᱟᱭᱤᱴ ᱫᱷᱟᱢᱟᱠᱟ ᱡᱩᱫᱤ ᱟᱠᱚᱣᱟᱜ ᱱᱚᱣᱟ ᱯᱚᱛᱚᱵ ᱠᱚ ᱩᱫᱩᱜ ᱥᱚᱫᱚᱨᱟ, ᱜᱤᱫᱤ ᱢᱟᱞᱮ ᱢᱟᱞᱮ ᱠᱚᱭᱮᱞ ᱦᱟᱰᱮᱞᱮ, ᱛᱚ ᱚᱸᱰᱮ ᱫᱚ ᱠᱮᱢᱮᱨᱟ ᱠᱚᱫᱚ ᱮᱞᱟᱣ ᱵᱟᱹᱪᱩᱜ ᱟᱹᱱᱤᱡ᱾ ᱟᱨ ᱡᱟᱦᱟᱸᱭ ᱦᱚᱸ ᱡᱩᱫᱤ ᱪᱩᱨᱤ ᱪᱩᱯᱠᱮ ᱛᱮ ᱠᱮᱢᱮᱨᱟᱭᱟ ᱟᱨ ᱥᱳᱥᱟᱞ ᱢᱤᱰᱤᱭᱟ ᱨᱮ ᱡᱟᱦᱟᱸ ᱞᱮᱠᱟ ᱱᱚᱣᱟ ᱤᱭᱩᱴᱩᱵᱽ ᱨᱮ ᱦᱩᱭᱩᱜᱼᱟ ᱟᱨ ᱯᱷᱮᱥᱵᱩᱠ ᱯᱮᱡᱽ ᱠᱚᱨᱮ ᱡᱩᱫᱤ ᱟᱯᱞᱳᱰᱟᱭ, ᱛᱚ ᱩᱱᱤ ᱪᱮᱛᱟᱱ ᱨᱮ, ᱩᱱᱤᱭᱟᱜ ᱪᱮᱱᱮᱞ ᱪᱮᱛᱟᱱ ᱨᱮ ᱞᱤᱜᱟᱞ ᱮᱠᱥᱚᱱ ᱦᱩᱭᱩᱜᱼᱟ, ᱚᱱᱟ ᱫᱚ ᱟᱫᱚ ᱠᱚ ᱞᱟᱹᱭ ᱦᱚᱪᱚ ᱟᱠᱟᱫᱼᱟ, ᱦᱮᱸ ᱥᱮ᱾ ᱟᱨ ᱪᱮᱫ ᱠᱷᱟᱹᱛᱤᱨ ᱦᱟᱸᱜ ᱵᱟᱠᱚ ᱠᱮᱢᱮᱨᱟ ᱦᱚᱪᱚᱣᱟᱜᱼᱟ, ᱱᱤᱛ ᱫᱚ ᱦᱟᱸᱜ ᱤᱧ ᱦᱚᱸ ᱵᱟᱹᱧ ᱵᱟᱲᱟᱭᱟ᱾ ᱛᱚ ᱟᱠᱚᱣᱟᱜ ᱢᱤᱫᱴᱟᱝ ᱢᱮᱱᱟᱜᱼᱟ, ᱚᱱᱟ ᱫᱚ ᱠᱮᱢᱮᱨᱟ ᱫᱚ ᱦᱟᱸᱜ ᱮᱞᱟᱣ ᱵᱟᱝᱟ, ᱦᱮᱸ ᱥᱮ᱾ ᱚᱱᱛᱮ ᱨᱮ ᱟᱹᱰᱤ ᱡᱳᱨ ᱥᱤᱛᱩᱝ ᱠᱤᱫᱤᱧᱟ, ᱢᱮᱫᱦᱟ ᱨᱮᱜᱮ ᱫᱷᱩᱨᱩᱥ ᱵᱟᱡᱟᱜ ᱠᱟᱱᱟ, ᱵᱟᱹᱧ ᱠᱚᱭᱚᱜ ᱫᱟᱲᱮᱭᱟᱜ ᱠᱟᱱ ᱛᱟᱵᱚᱱᱟ ᱱᱚᱣᱟ ᱠᱮᱢᱮᱨᱟ ᱨᱮ, ᱦᱮᱸ ᱥᱮ᱾ ᱛᱚ ᱡᱟᱦᱟᱸᱭ ᱠᱚ ᱡᱩᱫᱤ ᱱᱤᱛ ᱦᱟᱹᱵᱤᱡ ᱡᱟᱛᱨᱟ ᱡᱟᱜᱽᱫᱷᱟᱞᱟ ᱢᱮᱱᱫᱚ 2023-24 ᱥᱮᱥᱚᱱ ᱵᱟᱠᱷᱨᱟ ᱡᱟᱦᱟᱸ ᱯᱚᱛᱚᱵ ᱮ ᱥᱟᱯᱲᱟᱣ ᱟᱠᱟᱫ ᱚᱱᱚᱞᱤᱭᱟᱹ ᱢᱟᱱ ᱞᱚᱪᱷᱢᱚᱱ ᱢᱩᱨᱢᱩ ᱜᱚᱢᱠᱮ ᱛᱟᱹᱠᱤᱱᱟᱜ ᱥᱩᱯᱟᱨ ᱰᱩᱯᱟᱨ ᱦᱤᱴ ᱥᱟᱱᱛᱟᱞᱤ ᱜᱟᱭᱟᱱ ᱯᱚᱛᱚᱵ ᱜᱤᱫᱤ ᱢᱮᱞᱮ ᱢᱮᱞᱮ ᱠᱚᱭᱮᱞ ᱦᱟᱲ ᱰᱟᱞᱮ, ᱜᱤᱫᱤ ᱢᱮᱞᱮ ᱢᱮᱞᱮ ᱠᱚᱭᱮᱞ ᱦᱟᱲ ᱰᱟᱞᱮ, ᱡᱟᱦᱟᱸ ᱫᱚ 20 ᱵᱚᱪᱷᱚᱨ ᱞᱟᱦᱟ ᱵᱚᱱ ᱧᱮᱞ ᱧᱟᱢ ᱞᱮᱫ ᱚᱱᱟ ᱯᱚᱛᱚᱵ ᱜᱮ ᱫᱩᱦᱲᱟᱹ ᱱᱤᱭᱟᱹ 2023-24 ᱨᱮᱵᱚᱱ ᱧᱮᱞ ᱧᱟᱢᱟ᱾ 2023 ᱢᱟ ᱪᱟᱵᱟᱭᱮᱱᱟ, ᱱᱚᱜᱼᱚᱭ 24 ᱨᱮ᱾ ᱟᱨ ᱡᱟᱦᱟᱸᱭ ᱠᱚ ᱠᱚᱢᱤᱴᱤ ᱠᱚ ᱡᱩᱫᱤ ᱵᱟᱯᱮ ᱵᱩᱠᱤᱝ ᱟᱠᱟᱫ ᱛᱟᱵᱚᱱᱟ, ᱚᱞ ᱟᱠᱟᱱ ᱱᱚᱢᱵᱚᱨ ᱯᱮ ᱵᱩᱠᱤᱝ ᱫᱟᱲᱮᱭᱟᱜᱼᱟ ᱠᱚᱱᱴᱟᱠᱴ ᱠᱟᱛᱮᱫ᱾ ᱟᱨ ᱵᱟᱠᱷᱟᱱ ᱱᱚᱸᱰᱮᱱᱟᱜ ᱴᱷᱟᱹᱣᱠᱟᱹ ᱴᱷᱤᱠᱟᱹᱱᱟ ᱮᱰᱨᱮᱥ ᱤᱧ ᱞᱟᱹᱭᱮᱜᱼᱟ, ᱚᱱᱟ ᱫᱚ ᱦᱩᱭᱩᱜ ᱠᱟᱱᱟ ᱩᱲᱤᱥᱥᱟ ᱯᱚᱱᱚᱛ, ᱢᱚᱭᱩᱨᱵᱷᱚᱸᱡᱽ ᱰᱤᱥᱴᱨᱤᱠᱴ, ᱡᱟᱢᱥᱚᱞᱟ, ᱡᱟᱦᱟᱸ ᱫᱚ ᱱᱚᱣᱟ ᱥᱚᱨᱱᱚᱨᱮᱠᱷᱟ ᱱᱟᱹᱭ ᱡᱟᱯᱟᱜ ᱨᱮ ᱢᱮᱱᱟᱜᱼᱟ ᱡᱟᱢᱥᱚᱞᱟ᱾ ᱚᱸᱰᱮ ᱜᱮ ᱦᱮᱡ ᱠᱟᱛᱮᱫ ᱟᱯᱮ ᱱᱩᱠᱩ ᱡᱟᱛᱨᱟ ᱡᱟᱜᱽᱫᱷᱟᱞᱟ ᱨᱮᱱ ᱢᱮᱱᱮᱡᱟᱨ ᱥᱟᱞᱟᱜ ᱯᱮ ᱡᱳᱜᱟᱡᱳᱜᱽ ᱫᱟᱲᱮᱭᱟᱜᱼᱟ᱾ ᱯᱷᱮᱥ ᱴᱩ ᱯᱷᱮᱥ ᱯᱮ ᱡᱳᱜᱟᱡᱳᱜᱽ ᱫᱟᱲᱮᱭᱟᱜᱼᱟ, ᱛᱤᱱᱟᱹᱜ ᱠᱚ ᱦᱟᱛᱟᱣᱮᱫᱼᱟ ᱵᱟᱠᱚ ᱦᱟᱛᱟᱣᱮᱫᱼᱟ, ᱚᱱᱟ ᱫᱚ ᱚᱸᱰᱮ ᱜᱮ ᱟᱯᱮ ᱜᱟᱯᱟᱞ ᱢᱟᱨᱟᱣ ᱫᱟᱲᱮᱭᱟᱜᱼᱟ, ᱦᱮᱸ ᱥᱮ᱾ ᱟᱨ ᱴᱷᱤᱠ ᱜᱮᱭᱟ ᱛᱟᱵᱚᱱᱟ᱾ ᱟᱨ ᱚᱱᱟ ᱞᱟᱹᱜᱤᱫ ᱛᱮ ᱢᱤᱫᱴᱟᱝ ᱦᱟᱸᱜ ᱟᱯᱞᱳᱰ ᱵᱷᱤᱰᱤᱭᱳᱧ ᱟᱹᱜᱩᱭᱟ, ᱡᱟᱦᱟᱸ ᱠᱚᱨᱮ ᱦᱟᱸᱜ ᱟᱭᱢᱟ ᱠᱚ ᱵᱩᱠᱤᱝ ᱠᱟᱜᱼᱟ, ᱟᱭᱢᱟ ᱡᱟᱭᱜᱟ ᱨᱮᱠᱚ ᱯᱨᱳᱜᱨᱟᱢᱟ ᱱᱚᱣᱟ 2023 ᱢᱟ ᱪᱟᱵᱟᱭᱮᱱᱟ, 24 ᱨᱮ ᱦᱟᱸᱜ, ᱦᱮᱸ ᱥᱮ᱾ ᱟᱨ ᱚᱱᱠᱟ ᱫᱚ ᱩᱱᱠᱤᱱ ᱜᱚᱢᱠᱮ ᱠᱤᱱ ᱞᱟᱹᱭᱮᱫ ᱛᱟᱦᱮᱱ ᱜᱮ, ᱢᱮᱛᱟ ᱠᱤᱱ ᱠᱟᱹᱱᱟᱹᱧ ᱡᱮ ᱚᱠᱟ ᱚᱠᱟ ᱡᱟᱭᱜᱟ ᱯᱮ ᱯᱨᱳᱜᱨᱟᱢᱟ, ᱚᱱᱟ ᱞᱤᱥᱴ ᱮᱢᱟᱞᱤᱧ ᱵᱤᱱ, ᱟᱹᱞᱤᱧ ᱥᱟᱱᱟᱢ ᱫᱤᱥᱚᱢ ᱯᱮᱲᱟ ᱦᱚᱲ ᱠᱚᱞᱤᱧ ᱞᱟᱹᱭ ᱥᱚᱫᱚᱨ ᱟᱠᱚᱣᱟ᱾ ᱛᱚ ᱩᱱᱤ ᱞᱟᱹᱭ ᱠᱮᱜᱼᱟ ᱦᱟᱸᱜ, ᱢᱮᱱᱮᱡᱟᱨ ᱜᱚᱢᱠᱮ ᱢᱟ ᱵᱟᱹᱪᱩᱜ ᱟᱠᱟᱫᱮᱭᱟ, ᱛᱚ ᱩᱱᱤ ᱥᱟᱞᱟᱜ ᱜᱮ ᱠᱚᱱᱴᱟᱠᱴ ᱠᱟᱛᱮ ᱱᱟᱦᱟᱜ ᱚᱱᱟ ᱞᱤᱥᱴ ᱫᱚ ᱦᱟᱸᱜ ᱟᱹᱵᱤᱱ ᱧᱟᱢ ᱵᱤᱱ, ᱤᱱᱟᱹ ᱯᱚᱨᱮ ᱟᱹᱵᱤᱱ ᱱᱚᱣᱟ ᱫᱤᱥᱚᱢ ᱯᱮᱲᱟ ᱦᱚᱲ ᱠᱚ ᱞᱟᱹᱭ ᱟᱠᱚ ᱵᱤᱱ᱾ ᱛᱚ ᱴᱷᱤᱠ ᱜᱮᱭᱟ, ᱚᱱᱟ ᱱᱮᱠᱥᱴ ᱚᱱᱟ ᱵᱷᱤᱰᱤᱭᱳ ᱦᱤᱡᱩᱜᱼᱟ, ᱡᱟᱦᱟᱸ ᱫᱚ ᱦᱟᱸᱜ ᱚᱠᱟ ᱚᱠᱟ ᱡᱟᱭᱜᱟ ᱨᱮ ᱟᱡᱟᱜ ᱱᱚᱣᱟ 2023-24 ᱥᱮᱠᱥᱚᱱ ᱨᱮᱱᱟᱜ ᱡᱟᱦᱟᱸ ᱯᱚᱛᱚᱵ ᱜᱤᱫᱤ ᱢᱮᱞᱮ ᱢᱮᱞᱮ ᱠᱚᱭᱮᱞ ᱦᱟᱰᱟᱞᱮ ᱥᱟᱯᱲᱟᱣ ᱟᱠᱟᱫ, ᱚᱱᱟ ᱚᱠᱟ ᱚᱠᱟ ᱡᱟᱭᱜᱟ ᱨᱮ ᱦᱟᱸᱜ ᱩᱫᱩᱜ ᱥᱚᱫᱚᱨᱟ, ᱚᱱᱟ ᱨᱮᱱᱟᱜ ᱰᱮᱴ ᱟᱨ ᱥᱟᱶᱛᱮ ᱮᱰᱨᱮᱥ ᱱᱮᱠᱥᱴ ᱵᱷᱤᱰᱤᱭᱳ ᱨᱮᱦᱚᱸᱧ ᱟᱹᱜᱩᱭᱟ ᱟᱹᱰᱤ ᱩᱥᱟᱹᱨᱟ ᱫᱷᱟᱨᱟ, ᱦᱮᱸ ᱥᱮ᱾ ᱟᱨ ᱡᱟᱦᱟᱸ ᱠᱚᱨᱮ ᱜᱮ ᱟᱡᱟᱜ ᱡᱟᱛᱨᱟ ᱡᱟᱜᱽᱫᱟᱞᱟ ᱦᱟᱸᱜ ᱩᱫᱩᱜ ᱥᱚᱫᱚᱨᱟᱭ, ᱱᱤᱦᱟᱹᱛ ᱵᱚᱱ ᱥᱚᱦᱚᱨ ᱥᱮᱴᱮᱨᱚᱜ ᱢᱟ ᱧᱮᱧᱮᱞ ᱞᱟᱹᱜᱤᱫ ᱛᱮ᱾ ᱛᱚ ᱤᱱᱟᱹᱜᱤᱧ ᱞᱟᱹᱭᱟ ᱤᱧ ᱯᱟᱦᱴᱟ ᱥᱮᱱ ᱠᱷᱚᱱ ᱫᱚ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱫᱚᱥᱟᱨ ᱵᱷᱤᱰᱤᱭᱳ ᱨᱮᱵᱚᱱ ᱧᱟᱯᱟᱢᱟ᱾ ᱟᱨ ᱡᱟᱦᱟᱸᱭ ᱠᱚ ᱡᱩᱫᱤ ᱟᱹᱞᱤᱧᱟᱜ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱱᱤᱦᱟᱹᱛ ᱯᱮ ᱥᱟᱵᱥᱠᱨᱟᱭᱤᱵᱟ᱾ ᱥᱟᱱᱟᱢ ᱠᱚ ᱛᱟᱦᱮᱱ ᱠᱟᱱᱟ ᱟᱹᱞᱤᱧ ᱯᱟᱦᱴᱟ ᱥᱮᱱ ᱠᱷᱚᱱ ᱢᱩᱪᱟᱹᱫ ᱡᱚᱦᱟᱨ᱾